ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱩᱱᱤ ᱜᱤᱫᱽᱨᱟᱹ ᱧᱮᱞᱮ ᱛᱤᱧ ᱯᱮ, ᱩᱱᱤ ᱥᱳᱱᱟ ᱜᱤᱫᱽᱨᱟᱹ ᱛᱤᱧ ᱥᱟᱨᱟᱫᱤᱱ ᱱᱚᱝᱠᱟ ᱵᱚᱫᱢᱟᱥᱤ ᱟᱹᱪᱩᱨᱟ, ᱢᱟᱱᱮ ᱜᱷᱩᱜᱩ ᱠᱟᱱᱟᱭ, ᱜᱷᱩᱜᱩᱜ ᱠᱟᱱᱟᱭ ᱥᱟᱨᱟᱫᱤᱱ᱾ ᱦᱟᱹᱱᱤ ᱧᱮᱞᱮ ᱯᱮ, ᱦᱟᱹᱱᱤ ᱧᱮᱞᱮ ᱯᱮ᱾ ᱱᱚᱰᱮ ᱢᱤᱫᱴᱮᱱ ᱤᱭᱟᱹᱧ ᱚᱞ ᱮᱫᱟ ᱟᱨᱠᱤ, ᱵᱟᱯᱞᱟ ᱨᱮᱱᱟᱜ ᱠᱟᱨᱰ ᱨᱮ ᱚᱱᱟᱧ ᱚᱞ ᱮᱫᱟ ᱟᱨᱮ ᱰᱤᱥᱴᱟᱵ ᱤᱧ ᱠᱟᱱᱟ᱾ ᱦᱟᱹᱱᱤ ᱩᱵ ᱮ ᱜᱚᱦᱚᱲᱮᱫ ᱛᱤᱧᱟᱹ, ᱪᱮᱫ ᱞᱮᱠᱟᱧ ᱠᱟᱱᱟᱭ᱾ ᱩᱱᱤ ᱥᱳᱱᱟ ᱧᱮᱞᱮ ᱯᱮ᱾ ᱟᱨ ᱯᱩᱥᱨᱤ ᱪᱮᱫᱠᱟ ᱡᱟᱱᱟᱢ ᱠᱟᱣᱫᱮᱭᱟ, ᱜᱚᱴᱟ ᱯᱟᱣᱰᱟᱨᱤᱧ ᱚᱡᱚᱜ ᱠᱟᱣᱫᱮᱭᱟ᱾ ᱛᱩᱯᱩ ᱥᱟᱯᱷᱟ ᱠᱟᱱᱟᱞᱤᱧ ᱵᱟᱱᱟ ᱦᱚᱲ ᱜᱮ ᱟᱨ ᱚᱞ ᱞᱤᱧ ᱞᱟᱜᱟᱣ ᱠᱟᱱᱟ, ᱪᱮᱫ ᱞᱮᱠᱟᱧ ᱠᱟᱱᱟ᱾ ᱟᱡ ᱦᱚᱸ ᱢᱤᱫᱴᱮᱱ ᱤᱧ ᱮᱢᱟᱫᱮ ᱛᱟᱦᱮᱸᱫ, ᱛᱚ ᱚᱱᱟ ᱫᱚ ᱵᱟᱭ ᱚᱞᱟ, ᱤᱧᱟᱹᱜ ᱜᱮ ᱚᱞᱟᱭ᱾ ᱚᱱᱛᱮ ᱢᱮ ᱛᱟᱦᱮᱱ ᱮᱠᱫᱚᱢ ᱛᱮ᱾ ᱧᱮᱞᱮ ᱠᱟᱱᱟ ᱯᱮ ᱪᱮᱫ ᱞᱮᱠᱟ ᱵᱚᱫᱢᱟᱥᱤ? ᱫᱚᱢᱮ ᱵᱚᱫᱢᱟᱥᱟᱭ, ᱫᱚᱢᱮ ᱵᱚᱫᱢᱟᱥ᱾ ᱩᱱᱤ ᱪᱷᱚᱱᱟ ᱫᱚ ᱫᱚᱢᱮ ᱵᱚᱫᱢᱟᱥ᱾ ᱚᱪᱚᱜ ᱢᱮ ᱛᱟᱦᱮᱱ, ᱢᱟᱱᱮ ᱪᱮᱫ ᱞᱮᱠᱟᱭ ᱫᱩᱲᱩᱵ ᱟᱠᱟᱱᱟ ᱮᱠᱫᱚᱢ᱾ ᱤᱧ ᱦᱚᱧ ᱫᱩᱲᱩᱵ ᱟᱠᱟᱱᱟ᱾ ᱜᱳ, ᱡᱩᱫᱤᱢ ᱧᱩᱨᱩᱜᱼᱟ, ᱟᱨ ᱠᱷᱟᱴ ᱪᱮᱛᱟᱱ ᱨᱮᱞᱤᱧ ᱫᱩᱲᱩᱵ ᱠᱟᱱᱟ, ᱡᱩᱫᱤ ᱧᱩᱨᱩᱜᱼᱟᱭ ᱵᱟᱝ, ᱟᱹᱰᱤ ᱡᱳᱨᱮ ᱧᱟᱢ ᱡᱚᱜᱼᱟ᱾ ᱪᱮᱫ ᱞᱮᱠᱟ ᱵᱚᱫᱢᱟᱥ, ᱟᱨᱚ ᱪᱮᱛᱟᱱ ᱥᱮᱫ ᱨᱟᱠᱟᱵ ᱠᱟᱱᱟ ᱮᱠᱫᱚᱢ᱾ ᱢᱟᱥᱮ, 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 ᱟ! ᱚᱱᱛᱮ, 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 ᱚᱱᱛᱮ᱾ ᱵᱚᱫᱢᱟᱥ, ᱩᱱᱤ ᱵᱚᱫᱢᱟᱥ᱾ ᱟᱹᱜᱩ, ᱟᱹᱜᱩ, ᱩᱱᱟᱹᱜ ᱠᱷᱟᱹᱯᱟᱹᱞᱤᱜ ᱠᱟᱱᱟᱭ, ᱫᱚᱢᱮ ᱠᱷᱟᱹᱯᱟᱹᱞᱤ᱾ ᱟᱞᱚ ᱠᱷᱟᱹᱯᱟᱹᱞᱤ ᱟᱢ ᱥᱮ᱾ ᱚᱪᱚᱜ ᱫᱚᱢᱮ, ᱚᱪᱚᱜ ᱫᱚᱢᱮ, ᱚᱪᱚᱜ ᱫᱚᱢᱮ᱾ ᱪᱮᱫ ᱞᱮᱠᱟ ᱨᱟᱪᱟᱜ ᱠᱤᱫᱤᱧᱟ, ᱳ ᱵᱟᱵᱟᱨᱮ᱾ ᱟᱡ ᱦᱚᱸ ᱵᱩᱡᱽ ᱫᱟ ᱡᱟᱹᱱᱤᱡ ᱵᱷᱤᱰᱤᱭᱳᱭ ᱠᱟᱱᱟ, ᱪᱮᱫ ᱠᱟᱜ ᱠᱷᱟᱱ᱾ ᱟᱨ ᱵᱟᱵᱟᱧ ᱫᱚᱦᱚ ᱦᱚᱴᱚ ᱠᱟᱫᱮᱭᱟ ᱠᱚᱨᱱᱚ ᱟᱡ ᱢᱟ ᱴᱷᱮᱱ, ᱚᱸᱰᱮ ᱛᱟᱦᱮᱱ ᱠᱟᱱᱟᱭ᱾ ᱟᱨ ᱤᱧ ᱫᱚ ᱫᱟᱜ ᱤᱫᱤᱧ ᱪᱟᱞᱟᱜ ᱠᱟᱱᱟ᱾ ᱵᱟᱵᱟ ᱟᱡ ᱵᱟᱵᱟ ᱮᱱᱟᱱᱮ ᱢᱮᱛᱟᱫᱮᱭᱟ, "ᱫᱟᱜ ᱤᱫᱤ ᱛᱚᱨᱟᱭ ᱢᱮ", ᱠᱟᱨᱚᱱ ᱥᱮᱛᱟᱜ ᱨᱮ ᱨᱩᱴᱤ ᱞᱮᱫᱟᱭ, ᱨᱩᱴᱤ ᱡᱚᱢ ᱠᱟᱫᱟᱭ, ᱨᱩᱴᱤ ᱟᱨ ᱪᱟᱞᱮ ᱧᱩ ᱠᱟᱫᱟ᱾ ᱫᱟᱠᱟ ᱫᱚ ᱚᱠᱚᱭ ᱦᱚᱸ ᱟᱹᱣᱨᱤ ᱞᱮ ᱡᱚᱢᱟ᱾ ᱫᱟᱜ ᱛᱮᱛᱟᱝ ᱠᱟᱫᱮᱭᱟ᱾ ᱟᱵᱟᱨ ᱮᱱᱟᱱᱮ ᱢᱮᱛᱟᱫᱤᱧ ᱛᱟᱦᱮᱸᱫ, "ᱫᱟᱜ ᱟᱹᱜᱩᱭ ᱢᱮ", ᱚᱱᱟᱜᱮ ᱫᱟᱜ ᱤᱧ ᱤᱫᱤ ᱦᱚᱴᱚᱣᱟᱭ ᱠᱟᱱᱟ᱾ ᱚᱠᱟ ᱥᱮᱫ ᱨᱮ ᱢᱮᱱᱟᱭᱟ ᱠᱤᱱᱟ? ᱢᱮᱱᱟᱭᱟ᱾ ᱟᱨᱚ ᱪᱷᱟᱛᱟ ᱦᱟᱸᱰᱮ ᱰᱷᱟᱝ ᱮᱱ ᱛᱤᱧ ᱫᱚ᱾ ᱡᱟᱞᱟ᱾ ᱚᱲᱮᱡ ᱫᱚ ᱵᱟᱝ ᱚᱲᱮᱡ ᱟᱠᱟᱱ ᱛᱤᱧᱟᱹ᱾ ᱚᱠᱟ ᱥᱮᱫ ᱨᱮ ᱱᱟᱜ ᱠᱷᱟᱱ ᱫᱤᱥᱟᱹ ᱫᱚ ᱵᱟᱹᱧ ᱫᱤᱥᱟᱹᱭ ᱠᱟᱱᱟ ᱚᱠᱟᱨᱮ ᱢᱮᱱᱟᱭᱟ ᱱᱟᱜ ᱠᱷᱟᱱ᱾ ᱪᱟᱞᱟᱣ ᱫᱚᱧ ᱪᱟᱞᱟᱜ ᱠᱟᱱᱟ, ᱯᱷᱳᱱ ᱟᱭᱟᱹᱧ ᱪᱟᱞᱟᱣ ᱪᱟᱞᱟᱣ᱾ ᱟᱨ ᱮᱛᱚ ᱥᱤᱛᱩᱝ ᱠᱟᱱᱟ, ᱟᱹᱲᱤᱥ ᱜᱮ ᱵᱩᱡᱷᱟᱹᱜ ᱠᱟᱱᱟ᱾ ᱢᱟᱱᱮ ᱫᱟᱠᱟ ᱦᱚᱸᱧ ᱤᱥᱤᱱ ᱞᱮᱫᱟ, ᱤᱥᱤᱱ ᱫᱚ ᱫᱟᱜ ᱢᱟᱹᱲᱤ ᱠᱤᱫᱟᱹᱧ ᱟᱨ ᱠᱟᱹᱴᱤᱡ ᱨᱩᱴᱤ ᱦᱚᱸᱧ ᱨᱩᱴᱤ ᱞᱮᱫᱟ᱾ 12ᱴᱟ ᱫᱷᱟᱹᱵᱤᱡ ᱫᱚ ᱛᱟᱦᱮᱸ ᱜᱟᱱᱚᱜᱼᱟ ᱨᱩᱴᱤ ᱡᱚᱢ ᱠᱟᱛᱮ ᱦᱚᱸ᱾ ᱠᱤᱱᱛᱩ ᱫᱚᱢᱮ ᱡᱳᱨ ᱥᱤᱛᱩᱝ ᱠᱟᱱᱟ ᱥᱮ, ᱫᱟᱜ ᱛᱮᱛᱟᱝ ᱟᱹᱱᱤᱡᱼᱟ᱾ ᱟᱨ ᱢᱮᱨᱚᱢ ᱫᱚ ᱵᱟᱝ ᱟᱹᱜᱩ ᱞᱮᱠᱷᱟᱱ ᱵᱟᱝ ᱜᱟᱱᱚᱜᱼᱟ, ᱫᱚᱢᱮ ᱠᱤᱱ ᱜᱩᱞᱟ ᱱᱟᱜ ᱠᱷᱟᱱ᱾ ᱤᱱᱟᱹ ᱦᱚᱛᱮᱡ ᱛᱮ ᱢᱮᱨᱚᱢ ᱟᱹᱜᱩ᱾ ᱟᱨ ᱵᱟᱵᱟ ᱯᱮ ᱧᱮᱞ ᱠᱮᱫᱮ ᱪᱮᱫᱠᱟ ᱵᱚᱫᱢᱟᱥ, ᱯᱷᱳᱱ ᱢᱟ ᱟᱭᱢᱟ ᱴᱷᱮᱱᱤᱧ ᱫᱚᱦᱚ ᱦᱚᱴᱚ ᱠᱟᱫᱮᱭᱟ, ᱛᱚ ᱨᱟᱜ ᱟᱹᱧ ᱠᱟᱱᱟᱭ, ᱢᱟᱱᱮ ᱤᱧᱤᱧ ᱫᱟᱹᱲ ᱞᱮᱠᱷᱟᱱ ᱫᱚ ᱴᱷᱤᱠ ᱜᱮᱭᱟ, ᱤᱧ ᱢᱟᱱᱮ ᱛᱟᱦᱮᱱᱟ ᱠᱚᱱᱚ ᱟᱭᱢᱟ ᱴᱷᱮᱱ ᱜᱮ ᱵᱮᱥᱤᱨ ᱵᱷᱟᱜᱽ ᱜᱮ ᱛᱟᱦᱮᱱᱟ, ᱮᱴᱟᱜ ᱦᱚᱲ ᱴᱷᱮᱱ ᱫᱚ ᱵᱟᱭ ᱛᱟᱦᱮᱱ ᱜᱮᱭᱟ᱾ ᱟᱨ ᱩᱱᱤ ᱜᱮ ᱵᱮᱥᱤ ᱫᱚᱦᱚᱭᱮ ᱜᱮᱭᱟᱹᱧ᱾ ᱟᱨ ᱟᱞᱮ ᱴᱷᱮᱱ ᱜᱮ ᱯᱟᱹᱨᱠᱟᱹᱣ ᱠᱟᱱᱟ ᱥᱮ, ᱵᱟᱭ ᱛᱟᱦᱮᱸ ᱞᱟᱹᱜᱤᱫᱚᱜᱼᱟ ᱦᱚᱲ ᱴᱷᱮᱱ᱾ ᱦᱟᱯᱮ ᱚᱠᱟ ᱥᱮᱫ ᱵᱟᱵᱟ, ᱟᱡ ᱵᱟᱵᱟ, ᱫᱚᱢᱮ ᱥᱤᱛᱩᱝ ᱠᱟᱱ ᱫᱚ, ᱟᱹᱲᱤᱥ ᱜᱮ ᱵᱩᱡᱷᱟᱹᱜ ᱠᱟᱱᱟ ᱮᱠᱫᱚᱢ᱾ ᱦᱟᱱᱮ ᱦᱟᱸᱰᱮ ᱫᱩᱲᱩᱵ ᱟᱠᱟᱱᱟᱭ ᱛᱟᱞᱮ ᱴᱷᱮᱱ᱾ ᱵᱟᱹᱧ ᱫᱤᱥᱟᱹᱭ ᱠᱟᱱ ᱛᱤᱧ, ᱯᱷᱳᱱ ᱟᱭ ᱠᱟᱱ ᱛᱟᱦᱮᱸᱫ, ᱯᱷᱳᱱ ᱵᱟᱭ ᱨᱤᱥᱤᱵᱷ ᱞᱮᱫ ᱛᱤᱧᱟᱹ᱾ ᱠᱟᱨᱚᱱ ᱫᱤᱥᱟᱹ ᱠᱮᱫᱮᱭᱟᱹᱧ, ᱟᱫᱚ ᱵᱟᱭ ᱨᱤᱥᱤᱵᱷ ᱨᱮᱦᱚᱸ ᱴᱷᱤᱠ ᱜᱮᱭᱟ᱾ ᱚᱱᱟ ᱠᱚᱥᱞᱟ ᱵᱟᱲᱜᱮ ᱦᱟᱱᱟ ᱫᱷᱟᱨᱮ ᱢᱮᱱᱟᱭᱟ᱾ ᱢᱟᱱᱮ ᱩᱢᱩᱞ ᱜᱮ ᱦᱚᱛᱮᱡ ᱛᱮ ᱴᱷᱤᱠ ᱜᱮᱭᱟ, ᱵᱟᱠᱷᱟᱱ ᱠᱚᱢ ᱥᱤᱛᱩᱝ ᱠᱟᱱᱟ᱾ ᱧᱮᱞ ᱛᱮᱜᱮ ᱯᱮ ᱵᱩᱡᱽ ᱫᱟ ᱛᱤᱱᱟᱹᱜ ᱡᱳᱨ ᱥᱤᱛᱩᱝ ᱠᱟᱱᱟ᱾ ᱯᱨᱚᱪᱩᱨ ᱯᱨᱚᱪᱩᱨ ᱥᱤᱛᱩᱝ ᱠᱟᱱᱟ᱾ ᱱᱚᱣᱟ ᱠᱚᱨᱮ ᱴᱩᱠᱴᱟᱠ ᱠᱚ ᱜᱩᱯᱤᱭᱮᱫ ᱠᱚᱜᱮᱭᱟ᱾ ᱛᱚ ᱢᱮᱨᱚᱢ ᱰᱟᱹᱝᱨᱤ ᱫᱚ ᱜᱩᱯᱤ ᱜᱮ ᱦᱩᱭᱩᱜᱼᱟ᱾ ᱨᱮ ᱛᱤᱱᱟᱹᱜ ᱡᱳᱨ ᱪᱚ ᱛᱮᱛᱟᱝ ᱠᱟᱫᱮ ᱱᱩᱭ ᱢᱮᱨᱚᱢ ᱦᱚᱸ᱾ ᱵᱩᱲᱦᱤ ᱮᱸᱜᱟ ᱫᱟᱜ ᱛᱮᱛᱟᱝ ᱠᱟᱫᱮᱭᱟ ᱫᱚᱢᱮ᱾ ᱮᱭ ᱵᱟᱪᱪᱟ᱾ ᱦᱮᱭ, ᱟᱢ ᱢᱟ ᱧᱩᱭ ᱢᱮ ᱫᱮᱞᱟ᱾ ᱚᱸᱰᱮ ᱵᱷᱟᱜᱮ ᱴᱷᱤᱠ ᱜᱷᱟᱥᱮ ᱧᱟᱢ ᱠᱟᱫᱟ᱾ ᱪᱤᱠᱟᱹ ᱫᱟᱜ ᱛᱮᱛᱟᱝ ᱠᱟᱜ ᱠᱚᱣᱟ ᱠᱚ? ᱩᱱᱠᱩ ᱞᱟᱹᱜᱤᱫ ᱫᱟᱜ ᱟᱹᱜᱩ ᱦᱚᱴᱚ ᱦᱮᱡ ᱦᱩᱭᱩᱜᱼᱟ ᱫᱤᱱ ᱦᱤᱞᱳᱜ᱾ ᱦᱟᱹᱱᱤ ᱰᱷᱚᱠ ᱰᱷᱚᱠ ᱮ ᱧᱩᱭᱫᱟ᱾ ᱥᱟᱨᱟᱫᱤᱱ ᱤᱧ ᱴᱷᱮᱱ ᱦᱤᱡᱩᱜ, ᱥᱟᱨᱟᱫᱤᱱ ᱛᱤ ᱠᱚ ᱤᱭᱟᱹ᱾ ᱱᱚᱜᱼᱚᱭ ᱨᱩᱣᱟᱹᱲ ᱠᱟᱱᱟ᱾ ᱡᱟ ᱥᱤᱛᱩᱝ, ᱡᱟ ᱩᱫᱽᱜᱟᱹᱨ ᱵᱩᱡᱷᱟᱹᱜ ᱠᱟᱱᱟ, ᱵᱟᱵᱟᱨᱮ᱾ ᱢᱟᱴᱷ ᱨᱮ ᱪᱤᱠᱟᱹ ᱛᱮᱪᱚ ᱠᱚ ᱠᱟᱹᱢᱤᱭᱮᱫᱟ ᱦᱚᱲ, ᱫᱚᱢᱮ ᱥᱤᱛᱩᱝ ᱜᱚᱨᱚᱢ ᱠᱟᱱᱟ᱾ ᱟᱨᱤᱧ ᱪᱟᱞᱟᱜᱼᱟ, ᱥᱳᱱᱟᱭ ᱪᱤᱠᱟᱹᱭᱮᱫᱟ ᱧᱮᱞᱮ ᱜᱤᱧ᱾ ᱥᱳᱱᱟ ᱫᱚ ᱪᱮᱫ, ᱩᱱᱠᱤᱱ ᱴᱷᱮᱱ ᱫᱚ ᱵᱷᱟᱜᱮ ᱜᱮ ᱛᱟᱦᱮᱱᱟᱭ᱾ ᱠᱳᱱᱳ ᱥᱠᱩᱞᱮ ᱪᱟᱞᱟᱣ ᱠᱟᱱᱟ ᱛᱚ, ᱢᱚᱨᱱᱤᱝ ᱥᱠᱩᱞ ᱦᱩᱭᱩᱜ ᱠᱟᱱ ᱛᱟᱠᱚᱣᱟ, ᱱᱟᱜ ᱠᱷᱟᱱ ᱦᱮᱡ ᱟᱠᱟᱱᱟ ᱪᱮ ᱵᱟᱝ ᱪᱚ᱾ ᱠᱳᱱᱳᱭ ᱛᱟᱦᱮᱸ ᱞᱮᱱᱠᱷᱟᱱ ᱟᱨᱚ ᱫᱚᱢᱮ ᱠᱷᱮᱞ ᱟᱹᱠᱤᱱ ᱟᱨᱠᱤ᱾ ᱤᱧ ᱪᱟᱞᱟᱜ ᱫᱚ ᱵᱟᱭ ᱦᱮᱡ ᱟᱠᱟᱱᱟ, ᱦᱮᱡ ᱟᱠᱟᱱ ᱜᱮᱪᱚᱭ᱾ ᱱᱚᱜᱼᱚᱭ ᱛᱤᱭᱟᱹᱜ ᱠᱮᱫᱟ ᱚᱲᱟᱜ᱾ ᱱᱚᱜᱼᱚᱭ ᱱᱤᱛᱚᱜ ᱫᱟᱠᱟ ᱩᱛᱩ ᱠᱚ ᱤᱥᱤᱱ ᱦᱩᱭ ᱠᱟᱱ ᱛᱤᱧᱟᱹ ᱟᱨ ᱧᱤᱫᱟᱹᱜ ᱠᱟᱱᱟ ᱟᱨᱠᱤ, ᱢᱟᱱᱮ ᱱᱮᱜᱼᱮ ᱟᱹᱭᱩᱵᱚᱜ ᱠᱟᱱᱟ᱾ ᱟᱨ ᱥᱟᱨᱟᱫᱤᱱ ᱨᱮ ᱵᱷᱤᱰᱤᱭᱳ ᱜᱮ ᱵᱟᱹᱧ ᱠᱚᱨᱟᱣ ᱠᱟᱫᱟ᱾ ᱮᱛᱚ ᱩᱫᱽᱜᱟᱹᱨ ᱠᱟᱱᱟ, ᱜᱚᱨᱚᱢ ᱠᱟᱱᱟ, ᱵᱷᱟᱜᱮ ᱜᱮ ᱵᱟᱭ ᱵᱩᱡᱷᱟᱹᱜ ᱠᱟᱱᱟ᱾ ᱟᱨ ᱥᱳᱱᱟ ᱪᱮᱫ ᱤᱧ ᱞᱟᱹᱭᱟ, ᱛᱮᱦᱮᱧ ᱥᱟᱨᱟᱫᱤᱱ ᱫᱟᱜ ᱮ ᱜᱷᱟᱱᱴᱟ ᱠᱟᱫᱟ, ᱮᱠᱤ ᱨᱚᱠᱚᱢ ᱫᱟᱜ ᱮ ᱜᱷᱟᱱᱴᱟ ᱠᱟᱫᱟ᱾ ᱢᱟᱱᱮ ᱵᱟᱹᱧ ᱟᱴᱚᱠ ᱫᱟᱲᱮᱭᱟᱭ ᱠᱟᱱᱟ, ᱩᱱᱟᱹᱜ ᱡᱳᱨ ᱫᱟᱜ ᱮ ᱜᱷᱟᱱᱴᱟᱭᱮᱫᱟ᱾ ᱫᱟᱜ ᱧᱟᱢ ᱞᱮᱠᱷᱟᱱ ᱜᱮ ᱵᱟᱭ ᱤᱭᱟᱹᱜ ᱠᱟᱱᱟ᱾ ᱟᱨ ᱪᱮᱫ ᱠᱚᱧ ᱤᱥᱤᱱ ᱠᱟᱫᱟ, ᱪᱚᱞᱚ ᱟᱯᱮ ᱦᱚᱸᱧ ᱩᱫᱩᱜ ᱟᱯᱮ ᱜᱮ ᱠᱟᱹᱡ᱾ ᱟᱨ ᱥᱳᱱᱟ ᱧᱮᱞ ᱯᱮ ᱪᱮᱫ ᱞᱮᱠᱟ, ᱢᱟᱱᱮ ᱪᱮᱫ ᱤᱧ ᱞᱟᱹᱭᱟ, ᱮᱛᱚ ᱫᱟᱜ ᱮ ᱜᱷᱟᱱᱴᱟ ᱫᱟᱲᱮᱭᱟᱜ ᱠᱟᱱᱟ, ᱦᱮᱸ ᱥᱮ᱾ ᱟᱨ ᱪᱤᱠᱟᱹᱜ ᱠᱟᱱᱟ ᱧᱮᱞ ᱯᱮ᱾ ᱟᱨ ᱥᱳᱱᱟᱧ ᱵᱷᱩᱛ ᱟᱠᱟᱫᱮᱭᱟ ᱮᱭ ᱠᱟᱨᱚᱱ ᱛᱮ, ᱫᱚᱢᱮ ᱢᱟᱱᱮ ᱯᱩᱥᱨᱤ ᱡᱟᱱᱟᱢ ᱠᱟᱣᱫᱮᱭᱟ᱾ ᱫᱚᱢᱮ ᱠᱷᱮᱞᱟᱭ ᱟᱨ ᱥᱩᱫᱷᱩ ᱚᱱᱟ ᱢᱚᱞᱚᱝ ᱴᱷᱮᱱ, ᱱᱚᱣᱟ ᱫᱷᱟᱨᱮ ᱟᱨ ᱚᱱᱟ ᱫᱷᱟᱨᱮ ᱥᱩᱫᱷᱩ ᱤᱭᱟᱹ ᱢᱟᱱᱮ ᱩᱫᱽᱜᱟᱹᱨᱚᱜᱼᱟᱭ᱾ ᱟᱨ ᱪᱮᱫ ᱪᱚ ᱵᱟᱢ ᱡᱚᱢ ᱫᱟ? ᱪᱷᱤ, ᱛᱷᱚᱭ ᱢᱮ, ᱛᱷᱚᱭ ᱢᱮ, ᱫᱮ, ᱫᱮ ᱪᱚᱯᱟ ᱢᱟᱹᱧ ᱢᱮ, ᱫᱮ, ᱫᱚᱦᱚᱭᱟᱹᱧ ᱫᱮ᱾ ᱡᱟᱸᱜᱟᱭ ᱪᱚᱯᱟᱜ ᱠᱟᱱᱟ, ᱱᱤᱛᱚᱜ ᱫᱚ ᱵᱟᱠᱚ ᱪᱚᱯᱟᱜᱼᱟ᱾ ᱟᱨ ᱱᱚᱣᱟ ᱫᱟᱜ ᱠᱚ ᱦᱤᱨᱤᱡ ᱟᱠᱟᱱᱟ, ᱚᱱᱮ ᱫᱟᱜ ᱮᱢ ᱠᱟᱣᱫᱟᱭ ᱟᱡ ᱵᱟᱵᱟ ᱟᱨᱠᱤ, ᱤᱱᱟᱹ ᱦᱚᱛᱮᱡ ᱛᱮ ᱱᱚᱣᱟ ᱫᱟᱜ ᱠᱚ ᱦᱤᱨᱤᱡ ᱟᱠᱟᱱᱟ, ᱱᱚᱣᱟ ᱠᱚᱜᱮᱧ ᱡᱚᱜ ᱠᱮᱫᱟ᱾ ᱫᱮ ᱤᱢᱟᱹᱧ ᱢᱮ ᱫᱮ᱾ ᱫᱮ ᱥᱳᱱᱟ, ᱱᱤᱛᱚᱜ ᱫᱚ ᱵᱟᱠᱚ ᱥᱟᱵᱚᱱᱟ᱾ ᱱᱟᱠᱷᱟ, ᱱᱟᱠᱷᱟ, ᱜᱟᱯᱟ, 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 ᱜᱟᱯᱟ᱾ ᱫᱮ᱾ ᱟᱨ ᱪᱚᱯᱟᱧ ᱫᱚᱦᱚ ᱦᱚᱴᱚ ᱠᱟᱫᱟ᱾ ᱪᱚᱞᱚ, ᱪᱮᱫ ᱠᱚᱧ ᱩᱛᱩ ᱠᱟᱫᱟᱧ ᱩᱫᱩᱜ ᱟᱯᱮ ᱜᱮ᱾ ᱟᱨ ᱱᱚᱰᱮ ᱫᱚ ᱢᱩᱸᱡ ᱢᱮᱱᱟᱜ ᱠᱚᱣᱟ᱾ ᱟᱨ ᱮᱢᱚᱱ ᱱᱚᱜᱼᱚ ᱱᱚᱣᱟ ᱠᱚ ᱢᱩᱸᱡ ᱟᱠᱟᱫᱟ, ᱤᱱᱟᱹ ᱦᱚᱛᱮᱡ ᱛᱮ ᱱᱚᱰᱮᱧ ᱫᱚᱦᱚ ᱟᱠᱟᱫᱟ᱾ ᱱᱚᱣᱟ ᱨᱮ ᱛᱟᱦᱮᱸ ᱠᱟᱱᱟ ᱱᱚᱜᱼᱚ ᱱᱚᱣᱟ ᱠᱚ, ᱵᱮᱥᱚᱱ ᱠᱟᱹᱡ ᱛᱟᱦᱮᱸ ᱠᱟᱱᱟ, ᱟᱨ ᱱᱚᱣᱟ ᱪᱮᱫ ᱠᱟᱱ ᱪᱚ ᱦᱤᱲᱤᱧ ᱠᱤᱫᱟᱹᱧ᱾ ᱟᱨ ᱚᱱᱟ ᱛᱚᱣᱟ ᱯᱮᱠᱮᱴ ᱢᱤᱫᱴᱮᱱ ᱛᱟᱦᱮᱸ ᱠᱟᱱᱟ, ᱟᱨ ᱱᱚᱜᱼᱚ ᱱᱚᱣᱟ ᱠᱚ ᱛᱟᱦᱮᱸ ᱠᱟᱱᱟ᱾ ᱠᱟᱡᱩ, ᱠᱤᱥᱢᱤᱥ, ᱠᱟᱴᱵᱟᱫᱟᱢ, ᱪᱮᱫ ᱛᱮᱫ ᱠᱚᱪᱚ, ᱠᱟᱡᱩ ᱵᱟᱫᱟᱢ ᱠᱚ ᱡᱷᱚᱛᱚ ᱛᱟᱦᱮᱸ ᱠᱟᱱᱟ᱾ ᱚᱱᱟ ᱠᱚ ᱢᱩᱸᱡ ᱟᱠᱟᱫ ᱛᱮ ᱛᱩᱫ ᱠᱟᱹᱫᱟᱹᱧ ᱯᱷᱟᱸᱠᱟ ᱨᱮ᱾ ᱟᱨ ᱦᱟᱸᱰᱮ ᱪᱚ, ᱦᱟᱸᱰᱮ ᱪᱚ᱾ ᱟᱨ ᱱᱚᱰᱮ ᱠᱟᱹᱴᱤᱡ ᱵᱮᱜᱩᱱᱤᱧ ᱪᱷᱟᱠᱟᱣ ᱠᱟᱫᱟ, ᱵᱟᱝ ᱵᱩᱡᱷᱟᱹᱜᱚᱜ ᱠᱟᱱᱟ᱾ ᱠᱟᱹᱴᱤᱡ ᱠᱟᱹᱴᱤᱡ ᱤᱧ ᱜᱮᱫ ᱠᱟᱫᱟ, ᱵᱚᱲᱚ ᱵᱚᱲᱚ ᱫᱚ ᱵᱟᱝ᱾ ᱟᱨ ᱱᱚᱰᱮ ᱢᱮᱱᱟᱜᱼᱟ ᱰᱟᱹᱞ ᱨᱟᱥᱮ᱾ ᱟᱨ ᱱᱚᱰᱮ ᱟᱹᱞᱩ ᱵᱟᱹᱧ ᱥᱤᱯᱤ ᱠᱟᱫᱟ, ᱫᱚᱢᱮ ᱞᱚᱞᱚ ᱜᱮ ᱦᱚᱛᱮᱡ ᱛᱮ ᱵᱟᱹᱧ ᱥᱤᱯᱤ ᱫᱟᱲᱮ ᱠᱟᱫᱟ᱾ ᱟᱨ ᱫᱟᱠᱟ᱾ ᱛᱚ ᱥᱳᱱᱟᱭ ᱡᱚᱢ ᱞᱟᱹᱜᱤᱫ, ᱱᱚᱣᱟᱧ ᱮᱢᱟᱭ ᱜᱮ᱾